ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ ᱟᱨ ᱟᱹᱞᱤᱧᱟᱜ ᱤᱭᱩᱴᱩᱵᱽ ᱪᱮᱱᱮᱞ ᱛᱮᱦᱚᱸ ᱥᱟᱹᱜᱩᱱ ᱫᱟᱨᱟᱢ᱾ ᱟᱹᱞᱤᱧ ᱜᱮ ᱡᱤᱛᱩ᱾ ᱟᱹᱞᱤᱧ ᱢᱟ ᱱᱟᱯᱟᱭ ᱨᱮᱜᱮ ᱢᱮᱱᱟᱜ ᱞᱤᱧᱟ, ᱟᱥᱟᱭᱟᱞᱤᱧ ᱟᱯᱮ ᱠᱚᱦᱚᱸ ᱱᱟᱯᱟᱭ ᱨᱮᱜᱮ ᱢᱮᱱᱟᱜ ᱯᱮᱭᱟ᱾ ᱦᱚᱸ, ᱟᱨ ᱡᱟᱦᱟᱸᱭ ᱠᱚ ᱛᱟᱵᱚᱱ ᱱᱚᱣᱟ ᱪᱮᱱᱮᱞ ᱛᱮ ᱯᱩᱭᱞᱩ ᱜᱮᱵᱚᱱ ᱦᱤᱡᱩᱜ ᱠᱟᱱᱟ, ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱢᱟ, ᱡᱮᱱᱛᱮ ᱞᱟᱦᱟᱛᱮ ᱵᱮᱥ ᱵᱮᱥ ᱤᱱᱯᱷᱚᱨᱢᱮᱥᱚᱱ ᱵᱷᱤᱰᱤᱭᱳ ᱵᱚᱱ ᱧᱟᱢ ᱫᱟᱲᱮᱭᱟᱜᱼᱟ᱾ ᱛᱚ ᱡᱟᱹᱥᱛᱤ ᱵᱟᱝ ᱵᱤᱞᱚᱢ ᱠᱟᱛᱮ ᱛᱮᱦᱮᱧᱟᱜ ᱴᱚᱯᱤᱠ ᱵᱚᱱ ᱮᱛᱚᱦᱚᱵ ᱞᱮᱜᱮ᱾ ᱛᱚ ᱛᱮᱦᱮᱧᱟᱜ ᱴᱚᱯᱤᱠ ᱫᱚ ᱱᱚᱣᱟ ᱠᱟᱱᱟ ᱡᱮ PM ᱠᱤᱥᱟᱱ ᱡᱳᱡᱚᱱᱟ ᱨᱮ ᱟᱵᱚᱣᱟᱜ ᱞᱤᱥᱴ ᱢᱮᱱᱟᱜᱼᱟ ᱪᱮ ᱵᱟᱝ ᱜᱮ, ᱟᱨ ᱵᱟᱝᱢᱟ PM ᱠᱤᱥᱟᱱ ᱯᱩᱭᱥᱟᱹ ᱟᱵᱚ ᱵᱚᱱ ᱧᱟᱢᱟ ᱥᱮ ᱵᱟᱝ ᱜᱮ, ᱴᱷᱤᱠ ᱜᱮᱭᱟ᱾ ᱛᱚ ᱱᱚᱣᱟ ᱵᱟᱠᱷᱨᱟ ᱪᱮᱫ ᱪᱤᱠᱟᱹ ᱦᱩᱭᱩᱜᱼᱟ? ᱱᱚᱣᱟ ᱞᱤᱥᱴ ᱪᱮᱫ ᱞᱮᱠᱟ ᱨᱮᱵᱚᱱ ᱧᱮᱞᱟ? ᱟᱵᱚ ᱡᱚᱛᱚ ᱠᱷᱚᱱ ᱯᱩᱭᱞᱩ ᱨᱮ ᱟᱵᱚᱣᱟᱜ ᱵᱨᱟᱣᱡᱟᱨ ᱨᱮ ᱜᱩᱜᱩᱞ ᱠᱨᱳᱢ ᱦᱩᱭᱮᱱ, ᱟᱨ ᱵᱟᱝᱢᱟ ᱚᱯᱮᱨᱟ ᱢᱤᱱᱤ ᱦᱩᱭᱮᱱ, ᱟᱨ ᱵᱟᱝᱢᱟ ᱢᱟᱭᱠᱨᱳᱥᱚᱯᱷᱴ ᱮᱡᱽ ᱦᱩᱭᱮᱱ, ᱟᱨ ᱵᱟᱝᱢᱟ ᱢᱚᱡᱤᱞᱟ ᱯᱷᱟᱭᱟᱨᱯᱷᱚᱠᱥ ᱦᱩᱭᱮᱱ, ᱚᱱᱟ ᱵᱨᱟᱣᱡᱟᱨ ᱨᱮ ᱥᱮᱱ ᱟᱛᱮᱫ ᱟᱹᱞᱤᱧ ᱢᱟᱭᱠᱨᱳᱥᱚᱯᱷᱴ ᱮᱡᱽ ᱞᱤᱧ ᱥᱮᱱᱚᱜ ᱠᱟᱱᱟ᱾ ᱚᱸᱰᱮ ᱟᱹᱞᱤᱧ ᱜᱩᱜᱩᱞ ᱞᱤᱧ ᱚᱞᱟ, ᱴᱷᱤᱠ ᱜᱮᱭᱟ, google.co.in ᱞᱤᱧ ᱴᱟᱭᱤᱯ ᱠᱟᱛᱮ ᱞᱤᱧ ᱠᱞᱤᱠᱟ, ᱴᱷᱤᱠ ᱜᱮᱭᱟ᱾ ᱚᱸᱰᱮ ᱪᱮᱫ ᱵᱚᱱ ᱠᱞᱤᱠᱟ? ᱚᱸᱰᱮ ᱵᱚᱱ ᱠᱞᱤᱠᱟ PM ᱠᱤᱥᱟᱱ, PM ᱠᱤᱥᱟᱱ ᱵᱚᱱ ᱠᱞᱤᱠᱟ, ᱴᱷᱤᱠ ᱜᱮᱭᱟ᱾ ᱡᱚᱛᱚ ᱠᱷᱚᱱ ᱯᱩᱭᱞᱩ ᱨᱮ ᱱᱚᱣᱟ ᱨᱮ, ᱴᱷᱤᱠ ᱜᱮᱭᱟ, PM ᱠᱤᱥᱟᱱ, ᱚᱸᱰᱮ ᱵᱚᱱ ᱠᱞᱤᱠᱟ᱾ ᱛᱟᱨᱯᱚᱨᱮ ᱱᱚᱝᱠᱟ ᱚᱞ ᱦᱤᱡᱩᱜᱼᱟ᱾ ᱱᱚᱰᱮ ᱚᱞ ᱟᱠᱟᱱᱟ PM Kisan Samman Nidhi, beneficiary status, OTP based e-KYC login ᱮᱢᱟᱱ ᱠᱚ᱾ ᱟᱵᱚ ᱡᱚᱛᱚ ᱠᱷᱚᱱ ᱯᱩᱭᱞᱩ ᱨᱮ ᱚᱠᱟ ᱨᱮᱵᱚᱱ ᱥᱮᱱᱚᱜᱼᱟ? ᱡᱚᱛᱚ ᱠᱷᱚᱱ ᱯᱩᱭᱞᱩ ᱨᱮ ᱯᱷᱟᱥᱴ ᱞᱤᱝᱠ ᱱᱚᱰᱮ ᱡᱟᱦᱟᱸ ᱢᱮᱱᱟᱜᱼᱟ, PM ᱠᱤᱥᱟᱱ ᱥᱚᱢᱢᱟᱱ ᱱᱤᱫᱷᱤ ᱚᱞ ᱟᱠᱟᱱᱟ, ᱴᱷᱤᱠ ᱜᱮᱭᱟ, ᱱᱚᱣᱟ ᱨᱮᱵᱚᱱ ᱥᱮᱱᱚᱜᱼᱟ᱾ ᱚᱸᱰᱮ ᱵᱚᱱ ᱠᱞᱤᱠᱟ, ᱴᱷᱤᱠ ᱜᱮᱭᱟ᱾ ᱠᱞᱤᱠ ᱮᱱ ᱛᱟᱭᱚᱢ ᱱᱚᱝᱠᱟᱱᱟᱜ ᱰᱮᱥᱵᱳᱨᱰ ᱩᱰᱩᱠᱚᱜᱼᱟ᱾ ᱱᱚᱰᱮ ᱢᱟᱱᱱᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤᱭᱟᱜ ᱯᱷᱳᱴᱳ ᱛᱟᱦᱮᱱᱟ, ᱴᱷᱤᱠ ᱜᱮᱭᱟ᱾ ᱱᱚᱰᱮ ᱚᱞ ᱠᱚᱜᱼᱟ PM ᱠᱤᱥᱟᱱ ᱥᱚᱢᱢᱟᱱ ᱱᱤᱫᱷᱤ ᱡᱳᱡᱚᱱᱟ, ᱴᱷᱤᱠ ᱜᱮᱭᱟ᱾ ᱟᱵᱚ ᱞᱟᱛᱟᱨ ᱵᱚᱱ ᱥᱠᱨᱚᱞᱟ, ᱱᱚᱰᱮ ᱚᱞ ᱟᱠᱟᱱᱟ ᱯᱷᱟᱨᱢᱟᱨ ᱠᱚᱨᱱᱚᱨ, ᱞᱮᱯᱷᱴ ᱥᱟᱭᱤᱰ ᱨᱮ ᱢᱮᱱᱟᱜᱼᱟ, ᱱᱚᱰᱮ ᱢᱮᱱᱟᱜᱼᱟ ᱟᱵᱚ ᱵᱷᱟᱨᱚᱛ ᱨᱮᱱᱟᱜ ᱢᱟᱱᱪᱤᱛᱨᱚ, ᱚᱱᱟ ᱨᱟᱭᱤᱴ ᱨᱮ ᱢᱮᱱᱟᱜᱼᱟ eKYC, ᱴᱷᱤᱠ ᱜᱮᱭᱟ, eKYC ᱢᱮᱱᱟᱜᱼᱟ᱾ ᱤᱱᱟᱹ ᱛᱟᱭᱚᱢ ᱱᱚᱰᱮ ᱢᱮᱱᱟᱜᱼᱟ ᱱᱤᱭᱩ ᱯᱷᱟᱨᱢᱟᱨ ᱨᱮᱡᱤᱥᱴᱨᱮᱥᱚᱱ᱾ ᱤᱱᱟᱹ ᱯᱚᱨᱮ status of self registration farmer ᱢᱮᱱᱟᱜᱼᱟ, ᱴᱷᱤᱠ ᱜᱮᱭᱟ᱾ ᱤᱱᱟᱹ ᱛᱟᱭᱚᱢ ᱢᱮᱱᱟᱜᱼᱟ updation of self registered farmer beneficiary status, ᱴᱷᱤᱠ ᱜᱮᱭᱟ᱾ ᱤᱱᱟᱹ ᱛᱟᱭᱚᱢ ᱢᱮᱱᱟᱜᱼᱟ ᱵᱮᱱᱤᱯᱷᱤᱥᱤᱭᱟᱨᱤ ᱞᱤᱥᱴ᱾ ᱟᱵᱚ ᱤᱱᱟᱹ ᱛᱟᱭᱚᱢ ᱚᱠᱟ ᱨᱮᱵᱚᱱ ᱥᱮᱱᱚᱜᱼᱟ? ᱵᱮᱱᱤᱯᱷᱤᱥᱤᱭᱟᱨᱤ ᱞᱤᱥᱴ ᱨᱮᱵᱚᱱ ᱠᱞᱤᱠᱟ, ᱴᱷᱤᱠ ᱜᱮᱭᱟ᱾ ᱤᱱᱟᱹ ᱛᱟᱭᱚᱢ ᱱᱚᱝᱠᱟ ᱚᱰᱚᱠᱚᱜᱼᱟ᱾ ᱱᱚᱰᱮ ᱚᱞ ᱟᱠᱟᱱᱟ state, district, sub district, block, village. ᱚᱸᱰᱮ ᱠᱷᱚᱱ ᱟᱵᱚ ᱱᱤᱡᱮᱨ ᱱᱤᱡᱮᱨᱟᱜ ᱥᱴᱮᱴ, ᱟᱹᱞᱤᱧ ᱫᱚ ᱳᱰᱤᱥᱟ, ᱴᱷᱤᱠ ᱜᱮᱭᱟ, ᱟᱹᱞᱤᱧ ᱳᱰᱤᱥᱟ ᱨᱮᱞᱤᱧ ᱠᱞᱤᱠᱮᱜᱼᱟ᱾ ᱟᱨ ᱟᱯᱮ ᱫᱚ ᱡᱟᱦᱟᱸᱭ ᱡᱟᱦᱟᱸᱭ ᱱᱤᱡᱮᱨ ᱱᱤᱡᱮᱨ ᱥᱴᱮᱴ ᱦᱩᱭᱱᱟ, ᱡᱷᱟᱲᱠᱷᱚᱸᱰ ᱦᱩᱭᱱᱟ, ᱳᱭᱮᱥᱴ ᱵᱮᱝᱜᱚᱞ ᱦᱩᱭᱱᱟ, ᱟᱥᱟᱢ ᱦᱩᱭᱱᱟ, ᱴᱷᱤᱠ ᱜᱮᱭᱟ, ᱱᱤᱡᱮᱨ ᱱᱤᱡᱮᱨ ᱥᱴᱮᱴ ᱵᱚᱱ ᱠᱞᱤᱠᱟ᱾ ᱳᱰᱤᱥᱟ ᱞᱤᱧ ᱠᱞᱤᱠ ᱠᱮᱜᱼᱟ, ᱴᱷᱤᱠ ᱜᱮᱭᱟ᱾ ᱤᱱᱟᱹ ᱛᱟᱭᱚᱢ ᱡᱤᱞᱟ, ᱰᱤᱥᱴᱨᱤᱠᱴ, ᱡᱤᱞᱟ᱾ ᱡᱤᱞᱟ ᱨᱤᱧ ᱠᱞᱤᱠ ᱠᱮᱜᱼᱟ, ᱴᱷᱤᱠ ᱜᱮᱭᱟ᱾ ᱤᱱᱟᱹ ᱛᱟᱭᱚᱢ ᱵᱚᱱ ᱠᱞᱤᱠᱟ ᱥᱟᱵ ᱰᱤᱥᱴᱨᱤᱠᱴ, ᱴᱷᱤᱠ ᱜᱮᱭᱟ, ᱥᱟᱵ ᱰᱤᱥᱴᱨᱤᱠᱴ᱾ ᱛᱟᱨᱯᱚᱨᱮ ᱤᱱᱟᱹ ᱛᱟᱭᱚᱢ ᱵᱞᱚᱠ, ᱱᱤᱡᱮᱨ ᱱᱤᱡᱮᱨᱟᱜ ᱵᱞᱚᱠ ᱨᱮᱵᱚᱱ ᱠᱞᱤᱠ ᱠᱮᱜᱼᱟ, ᱴᱷᱤᱠ ᱜᱮᱭᱟ᱾ ᱤᱱᱟᱹ ᱛᱟᱭᱚᱢ ᱱᱤᱡᱮᱨ ᱱᱤᱡᱮᱨᱟᱜ ᱟᱹᱛᱩ, ᱵᱷᱤᱞᱮᱡᱽ, ᱴᱷᱤᱠ ᱜᱮᱭᱟ, ᱱᱤᱡᱮᱨ ᱵᱷᱤᱞᱮᱡᱽ ᱨᱮᱵᱚᱱ ᱠᱞᱤᱠᱟ, ᱴᱷᱤᱠ ᱜᱮᱭᱟ᱾ ᱱᱚᱣᱟ ᱡᱚᱛᱚᱣᱟᱜ ᱠᱞᱤᱠ ᱦᱩᱭᱮᱱ ᱛᱟᱭᱚᱢ ᱯᱚᱨᱮ ᱟᱵᱚ ᱚᱱᱟ ᱞᱟᱛᱟᱨ ᱨᱮ ᱚᱞ ᱟᱠᱟᱱᱟ ᱜᱮᱴ ᱨᱤᱯᱳᱨᱴ, ᱴᱷᱤᱠ ᱜᱮᱭᱟ, ᱜᱮᱴ ᱨᱤᱯᱳᱨᱴ᱾ ᱜᱮᱴ ᱨᱤᱯᱳᱨᱴ ᱨᱮᱵᱚᱱ ᱠᱞᱤᱠᱟ, ᱴᱷᱤᱠ ᱜᱮᱭᱟ᱾ ᱤᱱᱟᱹ ᱛᱟᱭᱚᱢ ᱚᱰᱚᱠᱚᱜᱼᱟ ᱞᱤᱥᱴ, ᱡᱟᱦᱟᱸ ᱡᱟᱦᱟᱸ PM ᱠᱤᱥᱟᱱ ᱡᱳᱡᱚᱱᱟ ᱨᱮ ᱢᱮᱱᱟᱜ ᱠᱚᱣᱟ ᱟᱨ ᱵᱟᱝ ᱯᱩᱭᱥᱟᱹ ᱠᱚ ᱧᱟᱢᱮᱜᱼᱟ, ᱩᱱᱠᱩᱣᱟᱜ ᱞᱤᱥᱴ ᱚᱰᱚᱠᱚᱜᱼᱟ, ᱴᱷᱤᱠ ᱜᱮᱭᱟ᱾ ᱱᱚᱰᱮ ᱢᱮᱱᱟᱜᱼᱟ, ᱢᱤᱫᱴᱟᱝ ᱯᱮᱡᱽ ᱨᱮ 50ᱴᱤ ᱢᱮᱱᱟᱜᱼᱟ, 50 ᱦᱚᱲᱟᱜ ᱢᱮᱱᱟᱜᱼᱟ, 50ᱴᱤ ᱦᱚᱲᱟᱜ ᱢᱮᱱᱟᱜᱼᱟ, ᱴᱷᱤᱠ ᱜᱮᱭᱟ᱾ ᱤᱱᱟᱹ ᱛᱟᱭᱚᱢ ᱥᱮᱠᱮᱱᱰ ᱯᱮᱡᱽ ᱢᱮᱱᱟᱜᱼᱟ, ᱥᱮᱠᱮᱱᱰ ᱯᱮᱡᱽ ᱨᱮ ᱟᱨ 50ᱴᱤ ᱢᱮᱱᱟᱜᱼᱟ, 100ᱴᱤ, ᱴᱷᱤᱠ ᱜᱮᱭᱟ᱾ ᱛᱷᱟᱨᱰ ᱯᱮᱡᱽ ᱨᱮ ᱢᱮᱱᱟᱜᱼᱟ, ᱱᱚᱰᱮ ᱦᱚᱸ ᱢᱮᱱᱟᱜᱼᱟ, ᱴᱷᱤᱠ ᱜᱮᱭᱟ, 27ᱴᱤ ᱢᱮᱱᱟᱜᱼᱟ, ᱴᱷᱤᱠ ᱜᱮᱭᱟ᱾ ᱱᱚᱜᱼᱚᱭ ᱱᱚᱝᱠᱟ ᱠᱟᱛᱮᱫ ᱟᱵᱚᱣᱟᱜ PM ᱠᱤᱥᱟᱱ ᱡᱳᱡᱚᱱᱟ ᱨᱮ ᱞᱤᱥᱴ ᱢᱮᱱᱟᱜᱼᱟ ᱪᱮ ᱵᱟᱝ ᱟᱵᱚ ᱵᱚᱱ ᱧᱮᱞ ᱫᱟᱲᱮᱭᱟᱜᱼᱟ, ᱴᱷᱤᱠ ᱜᱮᱭᱟ᱾ ᱟᱨ ᱡᱩᱫᱤ ᱡᱟᱦᱟᱸᱭ ᱠᱚ ᱵᱟᱵᱚᱱ ᱵᱩᱡᱷᱟᱹᱣ ᱫᱟᱲᱮᱭᱟᱫᱟ, ᱞᱟᱛᱟᱨ ᱛᱮᱵᱚᱱ ᱠᱚᱢᱮᱱᱴ ᱯᱮ, ᱴᱷᱤᱠ ᱜᱮᱭᱟ᱾ ᱛᱮᱦᱮᱧ ᱵᱟᱠᱷᱨᱟ ᱫᱚ ᱱᱚᱣᱟ ᱵᱷᱤᱰᱤᱭᱳ ᱜᱮ ᱛᱟᱦᱮᱸ ᱞᱮᱱᱟ᱾ ᱟᱨᱦᱚᱸ ᱱᱟᱣᱟ ᱱᱟᱣᱟ ᱤᱱᱯᱷᱚᱨᱢᱮᱥᱚᱱ ᱵᱷᱤᱰᱤᱭᱳ ᱧᱟᱢ ᱵᱟᱠᱷᱨᱟ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱢᱟ᱾ ᱢᱟ ᱛᱚᱵᱮ ᱵᱤᱫᱟᱹᱭ ᱮᱢᱟᱹᱧ ᱯᱮ, ᱥᱟᱹᱜᱩᱱ ᱡᱚᱦᱟᱨ᱾